ᱱᱚᱣᱟ ᱢᱟᱲᱟᱝ ᱵᱤᱜᱽ ᱵᱟᱡᱟᱨ ᱛᱟᱦᱮᱸ ᱞᱮᱱᱟ, ᱱᱮᱛᱟᱨ ᱦᱩᱭᱱᱟ ᱥᱢᱟᱨᱴ ᱵᱟᱡᱟᱨ᱾ ᱟᱨ ᱱᱚᱜᱼᱚ ᱱᱚᱰᱮ ᱠᱟᱹᱴᱤᱡ ᱦᱩᱭᱩᱜᱼᱟ ᱱᱤᱛᱚᱜ ᱱᱟᱥᱛᱟ᱾ ᱦᱮᱡ ᱮᱱᱟ ᱛᱤᱧ ᱪᱤᱠᱮᱱ ᱪᱟᱣᱢᱤᱱ᱾ ᱯᱩᱨᱟᱹ ᱠᱷᱟᱹᱧᱪᱤ ᱠᱚᱠᱚ ᱟᱹᱠᱷᱨᱤᱧᱟ, ᱠᱷᱟᱹᱧᱪᱤ ᱠᱚ, ᱡᱚᱱᱚᱜ ᱠᱚ᱾ ᱚᱠᱟᱨᱮ ᱜᱩᱲ, ᱴᱩᱠᱩᱡ ᱠᱚ, ᱪᱮᱞᱟᱝ ᱠᱚ᱾ ᱜᱷᱟᱴᱥᱤᱞᱟ ᱥᱮᱱ ᱨᱮ ᱢᱮᱱᱟᱜᱼᱟ᱾ ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱤᱧ ᱥᱴᱟᱨᱴ ᱮᱫᱼᱟ ᱟᱞᱮ ᱟᱹᱛᱩ ᱨᱳᱰ ᱟᱲᱮ ᱠᱷᱚᱱ᱾ ᱞᱟᱦᱟᱨᱮ ᱢᱮᱱᱟᱜᱼᱟ ᱢᱮᱱ ᱨᱳᱰ ᱴᱟᱜ᱾ ᱟᱨ ᱱᱤᱛᱚᱜ ᱤᱧ ᱪᱟᱞᱟᱜ ᱠᱟᱱᱟ ᱰᱤᱭᱩᱴᱤ᱾ ᱤᱧ ᱜᱮ ᱤᱫᱤ ᱦᱚᱴᱚ ᱠᱟᱹᱧᱟ ᱥᱩᱨᱮᱥ ᱯᱟᱱᱰᱩ᱾ ᱟᱨ ᱛᱮᱦᱮᱧ ᱱᱟᱜ ᱚᱠᱟ ᱥᱮᱱ ᱪᱟᱞᱟᱜ ᱦᱩᱭᱩᱜ ᱠᱟᱱᱟ ᱱᱟᱦᱟᱜ? MGM ᱥᱮᱱ ᱯᱨᱳᱜᱨᱟᱢ ᱢᱮᱱᱟᱜᱼᱟ, ᱩᱥᱠᱮ ᱵᱟᱫ ᱪᱟᱞᱟᱜ ᱦᱩᱭᱩᱜᱼᱟ ᱛᱮᱦᱮᱧ ᱫᱚ ᱥᱚᱯᱤᱝ ᱵᱟᱠᱷᱨᱟ᱾ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ, ᱚᱠᱟ ᱚᱠᱟ ᱵᱚ ᱪᱟᱞᱟᱜ ᱠᱟᱱᱟ ᱧᱮᱞᱟᱵᱚᱱ ᱱᱟᱦᱟᱜ᱾ ᱪᱚᱞᱚ ᱛᱚᱵᱮ, ᱱᱚᱣᱟ ᱫᱚ ᱠᱟᱱᱟ NH 33 Tata Ranchi road. ᱟᱨ ᱯᱟᱱᱰᱩ ᱫᱚ ᱱᱟᱦᱟᱜ ᱦᱟᱱᱛᱮ ᱠᱷᱚᱱᱮ ᱦᱤᱡᱩᱜᱼᱟ ᱱᱟᱦᱟᱜ, ᱯᱮᱴᱨᱳᱞ ᱯᱟᱢᱯ ᱥᱮᱱ ᱠᱷᱚᱱ ᱥᱩᱱᱩᱢ ᱯᱮᱨᱮᱡ ᱠᱟᱛᱮ᱾ ᱛᱚ ᱪᱚᱞᱚ ᱛᱚᱵᱮ᱾ ᱛᱮᱦᱮᱧ ᱦᱚᱸ ᱦᱮᱡ ᱦᱩᱭ ᱠᱟᱱᱟ MGM hospital, ᱟᱨ ᱚᱱᱠᱟ ᱵᱟᱦᱨᱮ ᱨᱮ ᱢᱮᱱᱟᱜᱼᱟ ᱢᱚᱦᱟᱛᱢᱟ ᱜᱟᱱᱫᱷᱤ ᱪᱤᱠᱤᱛᱥᱟ ᱥᱢᱟᱨᱚᱠ ᱪᱤᱠᱤᱛᱥᱟ ᱢᱚᱦᱟᱵᱤᱫᱽᱭᱟᱞᱚᱭ ᱦᱟᱥᱯᱟᱛᱟᱞ ᱡᱟᱢᱥᱮᱫᱽᱯᱩᱨ, ᱚᱱᱠᱟ ᱚᱞ ᱢᱮᱱᱟᱜᱼᱟ ᱱᱚᱰᱮ᱾ ᱟᱨ ᱚᱱᱠᱟ ᱢᱮᱱᱟᱜᱼᱟ᱾ ᱯᱤᱪᱷᱞᱟ ᱵᱷᱤᱰᱤᱭᱳ ᱨᱮ ᱢᱟᱛᱚᱧ ᱩᱫᱩᱜᱟᱜ ᱯᱮ ᱛᱟᱦᱮᱸ ᱜᱮ MGM ᱨᱮᱱᱟᱜ ᱵᱟᱨᱮᱛᱮ, ᱚᱱᱟᱛᱮ ᱵᱷᱤᱛᱤᱨ ᱥᱮᱱ ᱫᱚ ᱵᱟᱵᱚ ᱦᱟᱛᱟᱣᱟ, ᱚᱱᱛᱮ ᱯᱩᱞᱤᱥ ᱧᱮᱞ ᱞᱮᱠᱷᱟᱱ ᱵᱷᱤᱰᱤᱭᱳ ᱵᱟᱠᱚ ᱵᱷᱤᱰᱤᱭᱳ ᱦᱚᱪᱚᱣᱟᱜᱼᱟ᱾ ᱟᱨ ᱱᱚᱣᱟ ᱵᱟᱦᱨᱮ ᱨᱮ ᱢᱮᱱᱟᱜᱼᱟ ᱥᱚᱵᱽᱡᱤ ᱢᱟᱨᱠᱮᱴ, ᱱᱚᱣᱟ ᱠᱚᱨᱮ᱾ ᱟᱨ ᱱᱚᱣᱟ ᱵᱟᱭᱤᱠ ᱠᱚ ᱯᱟᱨᱠᱤᱝ ᱟᱠᱚ, ᱯᱷᱳᱨ ᱦᱩᱭᱞᱟᱨ ᱯᱟᱨᱠᱤᱝ ᱫᱚ ᱢᱮᱱᱟᱜᱼᱟ ᱚᱱᱛᱮ ᱵᱮᱠ ᱥᱟᱭᱤᱰ ᱥᱮᱱ ᱨᱮ᱾ ᱠᱟᱛᱮ ᱤᱧ ᱦᱮᱡ ᱟᱠᱟᱱᱟ MGM hospital, ᱟᱨ ᱩᱥᱠᱮ ᱵᱟᱫ ᱪᱟᱞᱟᱣ ᱟᱵᱚᱱ ᱛᱮᱦᱮᱧ ᱫᱚ ᱥᱚᱯᱤᱝ᱾ ᱴᱷᱤᱠ ᱜᱮᱭᱟ ᱱᱟᱦᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚ, ᱧᱮᱞᱟᱵᱚᱱ ᱱᱟᱦᱟᱜ ᱛᱮᱦᱮᱧ ᱚᱠᱟ ᱥᱮᱱ ᱵᱚ ᱪᱟᱞᱟᱜ ᱥᱚᱯᱤᱝ ᱞᱟᱹᱜᱤᱫ᱾ ᱱᱤᱛᱚᱜ ᱫᱚ ᱢᱤᱱᱟᱹᱧᱟ ᱥᱢᱟᱨᱴ ᱵᱟᱡᱟᱨ ᱨᱮ᱾ ᱥᱢᱟᱨᱴ ᱵᱟᱡᱟᱨ ᱪᱮᱫ ᱠᱚ ᱢᱮᱛᱟᱜᱼᱟ? ᱰᱤᱢᱱᱟ, ᱰᱤᱢᱱᱟ ᱠᱚ ᱢᱮᱛᱟᱜᱼᱟ᱾ ᱯᱟᱹᱴᱤ ᱢᱟᱲᱟᱝ ᱟᱨ ᱰᱤᱢᱱᱟ ᱛᱟᱭᱱᱚᱢ᱾ ᱯᱟᱹᱴᱤ ᱟᱨ ᱰᱤᱢᱱᱟ ᱵᱤᱪ ᱨᱮ ᱢᱮᱱᱟᱜᱼᱟ ᱥᱢᱟᱨᱴ ᱵᱟᱡᱟᱨ᱾ ᱱᱚᱰᱮ ᱦᱮᱡ ᱟᱠᱟᱱᱟ, ᱱᱚᱰᱮ ᱠᱟᱹᱴᱤᱡ ᱡᱚᱢ ᱟᱵᱚᱱ᱾ ᱱᱚᱣᱟ ᱢᱟᱲᱟᱝ ᱵᱤᱜᱽ ᱵᱟᱡᱟᱨ ᱛᱟᱦᱮᱸ ᱞᱮᱱᱟ, ᱱᱮᱛᱟᱨ ᱦᱩᱭᱱᱟ ᱥᱢᱟᱨᱴ ᱵᱟᱡᱟᱨ᱾ ᱟᱨ ᱱᱚᱜᱼᱚ ᱱᱚᱰᱮ ᱠᱟᱹᱴᱤᱡ ᱦᱩᱭᱩᱜᱼᱟ ᱱᱤᱛᱚᱜ ᱱᱟᱥᱛᱟ᱾ ᱤᱧᱤᱧ ᱚᱰᱟᱨ ᱟᱠᱟᱫᱼᱟ ᱪᱤᱠᱮᱱ ᱪᱟᱣᱢᱤᱱ, ᱪᱤᱠᱮᱱ ᱪᱟᱣᱢᱤᱱ ᱚᱰᱟᱨ ᱦᱩᱭ ᱠᱟᱱᱟ᱾ ᱟᱨ ᱡᱚᱢ ᱵᱮᱱᱟᱣᱮᱫᱼᱟ ᱱᱤᱛᱚᱜ᱾ বেগনি, আলু চপ, পুরি, পেঁয়াজি, জিলাপি সব খাতা। ᱦᱮᱡ ᱮᱱᱟ ᱛᱤᱧ ᱪᱤᱠᱮᱱ ᱪᱟᱣᱢᱤᱱ᱾ ᱪᱚ ᱛᱚᱵᱮ ᱡᱚᱢᱟ ᱵᱚᱱ, ᱩᱥᱠᱮ ᱵᱟᱫ ᱵᱚ ᱧᱮᱞᱟ ᱚᱠᱟ ᱥᱮᱱ ᱵᱚ ᱪᱟᱞᱟᱜ ᱠᱟᱱᱟ᱾ ᱰᱤᱢᱱᱟ ᱥᱮᱱ ᱠᱷᱚᱱ ᱦᱮᱡ ᱦᱩᱭ ᱮᱱᱟ, ᱱᱤᱛᱚᱜ ᱫᱚ ᱪᱟᱞᱟᱜ ᱦᱩᱭᱩᱜ ᱠᱟᱱᱟ ᱪᱟᱱᱰᱤᱞ ᱵᱟᱡᱟᱨ᱾ ᱛᱮᱦᱮᱧ ᱫᱚ ᱠᱟᱱᱟ ᱯᱟᱨᱟᱵᱽ ᱦᱟᱴ᱾ ᱧᱮᱞᱟᱵᱚᱱ ᱪᱮᱫ ᱞᱮᱠᱟ ᱵᱷᱤᱲ ᱠᱟᱱᱟ᱾ ᱱᱩᱭ ᱜᱤᱫᱽᱨᱟᱹ ᱯᱩᱨᱟᱹᱭ ᱠᱚᱭᱚᱜ ᱤᱧ ᱠᱟᱱᱟ, ᱢᱮᱱᱮ ᱪᱤᱠᱟᱹᱭᱮᱫ ᱟᱢ? ᱧᱮᱞᱟᱵᱚᱱ ᱪᱮᱫ ᱞᱮᱠᱟ ᱵᱷᱤᱲ ᱠᱟᱱᱟ᱾ ᱠᱷᱟᱹᱞᱤ ᱜᱮ ᱧᱮᱞᱚᱜ ᱠᱟᱱᱟ᱾ ᱛᱮᱦᱮᱧ ᱫᱚ ᱥᱚᱠᱛᱚ ᱵᱷᱤᱲᱚᱜᱼᱟ ᱱᱟᱦᱟᱜ᱾ ᱯᱩᱥ ᱯᱟᱨᱟᱵᱽ ᱨᱮᱱᱟᱜ ᱞᱟᱥᱴ ᱦᱟᱴ ᱠᱟᱱᱟ᱾ ᱱᱚᱣᱟ ᱦᱟᱴ ᱜᱮ ᱧᱟᱢᱚᱜᱼᱟ ᱟᱨ ᱚᱱᱟ ᱯᱚᱨᱮ ᱫᱚ ᱦᱟᱴ ᱵᱟᱭ ᱧᱟᱢᱚᱜᱼᱟ᱾ ᱯᱟᱨᱟᱵᱽ ᱜᱮ ᱠᱟᱱᱟ ᱛᱚ, ᱜᱟᱯᱟ ᱡᱤᱞ ᱯᱤᱴᱷᱟᱹ, ᱢᱮᱭᱟᱝ ᱜᱩᱲ ᱯᱤᱴᱷᱟᱹ᱾ ᱯᱩᱨᱟᱹ ᱠᱷᱟᱹᱧᱪᱤ ᱠᱚᱠᱚ ᱟᱹᱠᱷᱨᱤᱧᱟ, ᱠᱷᱟᱹᱧᱪᱤ ᱠᱚ, ᱡᱚᱱᱚᱜ ᱠᱚ᱾ ᱠᱚᱨᱮ ᱜᱩᱲ ᱯᱤᱴᱷᱟᱹ ᱠᱚ ᱫᱚᱦᱚ ᱞᱟᱹᱜᱤᱫ᱾ ᱩᱱᱟᱹᱜ ᱟᱹᱣᱨᱤ ᱵᱷᱤᱲᱚᱜᱼᱟ, ᱟᱨ ᱠᱟᱹᱴᱤᱡ ᱜᱷᱟᱹᱲᱤᱡ ᱯᱚᱨᱮ ᱱᱟᱜ ᱵᱷᱤᱲᱚᱜᱼᱟ ᱱᱟᱜ᱾ ᱱᱚᱝᱠᱟ ᱠᱟᱱᱟ ᱪᱟᱱᱰᱤᱞ ᱦᱟᱴ᱾ ᱢᱮᱱᱟᱜᱼᱟ ᱥᱚᱵᱽᱡᱤ ᱫᱚᱠᱟᱱ ᱠᱚ, ᱟᱨ ᱱᱚᱛᱮ ᱦᱚᱸ ᱯᱩᱨᱟᱹ ᱥᱮᱬᱟ ᱜᱮᱭᱟ ᱪᱟᱱᱰᱤᱞ ᱦᱟᱴ ᱫᱚ, ᱠᱟᱹᱴᱤᱡ ᱥᱮᱬᱟ ᱜᱮᱭᱟ ᱩᱱᱟᱹᱜ ᱫᱚ ᱵᱟᱝ᱾ ᱯᱩᱨᱟᱹ ᱠᱚ ᱟᱹᱠᱷᱨᱤᱧᱟ᱾ ᱱᱚᱛᱮ ᱦᱚᱸ ᱢᱮᱱᱟᱜᱼᱟ ᱯᱩᱨᱟᱹ ᱥᱚᱵᱽᱡᱤ᱾ ᱥᱤᱢ ᱠᱚᱦᱚᱸ ᱠᱚ ᱟᱹᱠᱷᱨᱤᱧ ᱠᱚᱣᱟ ᱱᱚᱛᱮ ᱨᱮ, ᱫᱮᱥᱤ ᱥᱤᱢ᱾ ᱯᱩᱥ ᱯᱚᱨᱚᱵᱽ ᱠᱚᱨᱮ ᱡᱚᱢ ᱵᱟᱠᱷᱨᱟ ᱥᱤᱢ ᱠᱚᱠᱚ ᱟᱹᱠᱷᱨᱤᱧᱮᱫ ᱠᱚᱣᱟ ᱱᱚᱝᱠᱟ᱾ ᱱᱮᱛᱟᱨ ᱫᱚ ᱰᱤᱦᱟᱹᱛᱤ ᱥᱤᱢ ᱠᱚ ᱠᱟᱱᱟ ᱠᱚ᱾ ᱯᱟᱨᱟᱢ ᱢᱤᱫ ᱫᱚ ᱵᱟᱝ᱾ ᱴᱩᱠᱩᱡ ᱠᱚ, ᱪᱮᱞᱟᱝ ᱠᱚ᱾ ᱱᱚᱝᱠᱟ ᱛᱟᱦᱮᱸ ᱞᱮᱱᱟ ᱪᱟᱱᱰᱤᱞ ᱦᱟᱴ, ᱟᱨ ᱱᱤᱛᱚᱜ ᱫᱚ ᱪᱟᱞᱟᱜ ᱦᱩᱭᱩᱜᱼᱟ ᱵᱟᱡᱟᱨ ᱥᱮᱱ, ᱴᱟᱴᱟ ᱵᱟᱡᱟᱨ ᱥᱮᱱ᱾ ᱪᱟᱞᱟᱜ ᱠᱟᱱᱟ ᱴᱟᱴᱟ ᱵᱟᱡᱟᱨ ᱥᱚᱯᱤᱝ ᱞᱟᱹᱜᱤᱫ᱾ ᱯᱩᱥ ᱯᱚᱨᱚᱵᱽ ᱞᱟᱹᱜᱤᱫ ᱥᱚᱯᱤᱝ ᱞᱮ ᱪᱟᱞᱟᱜ ᱠᱟᱱᱟ᱾ ᱤᱧ ᱪᱟᱞᱟᱜ ᱠᱟᱹᱱᱟᱹᱧ, ᱞᱟᱞᱩ ᱯᱨᱚᱥᱟᱫᱽ ᱭᱟᱫᱚᱵ ᱥᱚᱢᱟᱭ᱾ ᱟᱞᱮ ᱨᱮᱱ ᱢᱟᱹᱞᱤᱠ ᱠᱚᱫᱚ ᱢᱮᱱᱟᱜ ᱠᱚᱣᱟ ᱢᱟᱲᱟᱝ ᱥᱮᱱ ᱨᱮ᱾ ᱪᱚᱞᱚ, ᱯᱩᱢᱟ ᱥᱚᱯ᱾ ᱦᱟᱨ ᱡᱟᱭᱜᱟ ᱯᱩᱢᱟ ᱜᱮ ᱯᱩᱢᱟ ᱢᱮᱱᱟᱜᱼᱟ ᱱᱚᱰᱮ ᱫᱚ᱾ ᱱᱚᱝᱠᱟᱱᱟᱜ ᱡᱮᱠᱮᱴ ᱠᱚ ᱯᱩᱢᱟ ᱨᱮᱱᱟᱜ ᱫᱟᱢ ᱠᱟᱹᱴᱤᱡ ᱧᱮᱞ ᱦᱩᱭᱩᱜᱼᱟ᱾ ᱚᱠᱟ ᱥᱮᱱ ᱨᱮ ᱵᱷᱟᱭ ᱫᱟᱢᱴᱟᱜ ᱚᱰᱚᱝᱚᱜ ᱢᱮ ᱫᱮᱞᱟ᱾ ᱢᱟᱨᱮ ᱯᱟᱹᱦᱤᱞ ᱛᱟᱦᱮᱸ ᱞᱮᱱᱟ ᱞᱟᱜᱽᱵᱷᱟᱜᱽ 12,000, ᱱᱤᱛᱚᱜ 12,500, 12,641 ᱨᱩᱯᱤᱭᱟ᱾ ᱱᱚᱣᱟ ᱡᱮᱠᱮᱴ ᱟᱨ ᱱᱚᱣᱟ ᱴᱤ ᱥᱟᱨᱴ ᱥᱟᱶᱛᱮ᱾ ᱱᱩᱱᱟᱹᱜ ᱫᱟᱢ ᱨᱮᱱᱟᱜ ᱞᱩᱜᱽᱲᱤ ᱦᱚᱨᱚᱜ ᱠᱟᱛᱮ ᱚᱠᱟᱨᱮᱢ ᱩᱰᱩᱝ ᱵᱚᱞᱚᱜᱼᱟ? The next day. ᱦᱚᱞᱟ ᱦᱮᱡ ᱞᱮᱱ ᱛᱟᱦᱮᱸᱫ ᱥᱟᱸᱪᱤ ᱥᱚᱯᱤᱝ ᱵᱟᱠᱷᱨᱟ, ᱛᱚ ᱠᱤᱪᱷᱩ ᱠᱟᱨᱚᱱ ᱵᱚᱥ ᱚᱱᱟ ᱠᱚᱫᱚ ᱯᱳᱥᱴᱯᱳᱱ ᱮᱱᱟ, ᱵᱟᱞᱮ ᱦᱟᱛᱟᱣ ᱞᱮᱫᱟ ᱞᱩᱜᱽᱲᱤ ᱠᱚ᱾ ᱛᱮᱦᱮᱧ ᱦᱮᱡ ᱦᱩᱭ ᱠᱟᱱᱟ, ᱟᱨ ᱛᱮᱦᱮᱧ ᱫᱚ ᱞᱩᱜᱽᱲᱤ ᱦᱟᱛᱟᱣ ᱫᱚ ᱵᱟᱝ, ᱱᱤᱝᱠᱟ ᱜᱮᱞᱮ ᱦᱮᱡ ᱟᱠᱟᱱᱟ ᱫᱟᱬᱟᱱ᱾ ᱧᱮᱞᱮᱫᱼᱟ ᱵᱚᱱ ᱱᱟᱜ ᱛᱮᱦᱮᱧ ᱚᱠᱟ ᱠᱚ ᱵᱚᱱ ᱪᱟᱞᱟᱜ ᱠᱟᱱᱟ᱾ ᱥᱟᱠᱨᱟᱛ ᱡᱤᱞ ᱯᱟᱨᱟᱵᱽ, ᱢᱟᱱᱮ ᱡᱤᱞ ᱯᱤᱴᱷᱟᱹ ᱯᱟᱨᱟᱵᱽ ᱠᱟᱱᱟ ᱛᱮᱦᱮᱧ ᱫᱚ᱾ ᱛᱚ ᱢᱮᱛᱟᱜ ᱠᱚ ᱵᱟᱹᱣᱲᱤ, ᱢᱚᱠᱚᱨ ᱨᱮᱱᱟᱜ ᱵᱟᱹᱣᱲᱤ ᱠᱟᱱᱟ ᱛᱮᱦᱮᱧ ᱫᱚ᱾ ᱟᱨ ᱜᱟᱯᱟ ᱫᱚ ᱱᱟᱜ ᱠᱚ ᱢᱟᱱᱟᱣᱟ ᱜᱩᱲ ᱯᱤᱴᱷᱟᱹ᱾ ᱛᱮᱦᱮᱧ ᱫᱚ ᱡᱤᱞ ᱯᱤᱴᱷᱟᱹ, ᱟᱨ ᱛᱮᱦᱮᱧ ᱦᱚᱸ ᱰᱤᱭᱩᱴᱤ ᱨᱮᱜᱮ ᱢᱤᱱᱟᱹᱧᱟ᱾ ᱤᱧ ᱢᱤᱱᱟᱹᱧᱟ ᱱᱤᱛᱚᱜ ᱥᱟᱸᱪᱤ ᱥᱮᱱ ᱨᱮ᱾ ᱟᱨ ᱱᱚᱛᱮ ᱨᱮ ᱧᱮᱞ ᱢᱮ ᱛᱤᱱᱟᱹᱜ ᱜᱷᱟᱹᱲᱤᱡ ᱞᱮ ᱛᱟᱦᱮᱱ ᱠᱟᱱᱟ᱾ ᱯᱤᱴᱷᱟᱹ ᱞᱮᱠᱟᱱ ᱫᱤᱱ ᱨᱮ ᱛᱮᱦᱮᱧ ᱦᱚᱸ ᱠᱟᱹᱢᱤ ᱨᱮᱜᱮ ᱢᱤᱱᱟᱹᱧᱟ᱾ ᱪᱤᱠᱟᱹᱭᱟᱢ, ᱵᱟᱝ ᱠᱟᱹᱢᱤ ᱞᱮᱠᱷᱟᱱ ᱦᱚᱸ ᱵᱟᱭ ᱜᱟᱱᱚᱜ ᱠᱟᱱᱟ᱾ ᱛᱚ ᱧᱮᱞᱮᱫᱼᱟ ᱵᱚᱱ ᱱᱟᱜ ᱛᱮᱦᱮᱧ ᱟᱨᱚ ᱚᱠᱟ ᱥᱮᱱ ᱵᱚᱱ ᱪᱟᱞᱟᱜ ᱠᱟᱱᱟ᱾ ᱟᱨ ᱱᱤᱛᱚᱜ ᱫᱚ ᱦᱮᱡ ᱦᱩᱭ ᱠᱟᱱᱟ ᱵᱟᱱᱟᱢ ᱦᱩᱴᱩ᱾ ᱵᱟᱱᱟᱢ ᱦᱩᱴᱩ ᱟᱹᱛᱩᱴᱟ ᱟᱹᱰᱤ ᱱᱟᱯᱟᱭ ᱜᱮᱭᱟ᱾ ᱚᱲᱟᱜ ᱠᱚ ᱞᱟᱭᱤᱱ ᱞᱟᱭᱤᱱ ᱢᱮᱱᱟᱜᱼᱟ ᱟᱨ ᱟᱹᱰᱤ ᱵᱮᱥ ᱵᱮᱥ ᱠᱚ ᱯᱚᱛᱟᱣ ᱟᱠᱟᱫᱼᱟ᱾ ᱧᱮᱞ ᱟᱵᱚᱱ ᱢᱟᱲᱟᱝ ᱥᱮᱱ ᱵᱟᱱᱟᱢ ᱦᱩᱴᱩ ᱟᱹᱛᱩ᱾ ᱜᱷᱟᱴᱥᱤᱞᱟ ᱥᱮᱱ ᱨᱮ ᱢᱮᱱᱟᱜᱼᱟ᱾ ᱚᱱᱠᱟ ᱢᱮᱱᱟᱜᱼᱟ, ᱟᱹᱰᱤ ᱵᱮᱥ ᱚᱲᱟᱜ ᱠᱚ ᱢᱮᱱᱟᱜᱼᱟ᱾ ᱱᱚᱣᱟ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱞᱮᱱᱟ, ᱟᱨ ᱱᱚᱣᱟ ᱵᱷᱤᱰᱤᱭᱳ ᱫᱚᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱮᱱᱠᱷᱟᱱ ᱥᱟᱱᱟᱢ ᱠᱚ ᱡᱚᱦᱟᱨ ᱜᱮ᱾